ᱢᱟᱭᱤᱠ ᱠᱷᱟᱱ ᱚᱱᱟ ᱵᱚ ᱨᱚᱲ ᱨᱟᱠᱟᱵ ᱢᱟ᱾ ᱥᱳᱥᱟᱞ ᱢᱤᱰᱤᱭᱟ ᱨᱮ ᱢᱤᱫᱴᱟᱝ ᱯᱮᱯᱟᱨ ᱠᱟᱴᱤᱝ ᱧᱮᱞᱚᱜᱚᱜ ᱠᱟᱱᱟ, ᱵᱟᱝᱞᱟ ᱛᱮ᱾ 20 ᱰᱤᱥᱮᱢᱵᱚᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱢᱤᱫᱴᱟᱝ ᱚᱱᱤᱨᱫᱤᱥᱴᱚ ᱠᱟᱞ ᱯᱚᱛᱷ ᱚᱵᱚᱨᱳᱫᱷ ᱨᱮᱱᱟᱜ ᱠᱚᱨᱢᱚᱥᱩᱪᱤ ᱠᱚ ᱫᱚᱦᱚ ᱟᱠᱟᱫᱟ᱾ ᱟᱫᱚ ᱚᱱᱟ ᱯᱚᱨᱤᱯᱨᱮᱠᱠᱷᱤ ᱛᱮᱜᱮ ᱱᱚᱣᱟ ᱵᱟᱝᱜᱟᱞ ᱦᱟᱭ ᱠᱳᱨᱴ ᱯᱟᱦᱴᱟ ᱥᱮᱫ ᱠᱷᱚᱱ ᱚᱱᱟ ᱢᱤᱫᱴᱟᱝ ᱨᱟᱭ ᱜᱷᱳᱥᱚᱱᱟ ᱟᱠᱟᱱᱟ ᱡᱮ ᱡᱟᱦᱟᱸᱭ ᱥᱚᱝᱜᱚᱴᱷᱚᱱ ᱜᱮ ᱡᱟᱹᱛᱤᱭᱚ ᱥᱚᱨᱠᱟᱨ ᱨᱮᱱ ᱱᱚᱣᱟ ᱚᱵᱚᱨᱳᱫᱷ ᱫᱚ ᱵᱟᱭ ᱠᱚᱨᱟᱣ ᱫᱟᱲᱮᱭᱟᱜᱼᱟ᱾ ᱟᱨ ᱵᱟᱝᱜᱟᱞ ᱥᱚᱨᱠᱟᱨ ᱩᱱᱤ ᱵᱤᱨᱩᱫᱷ ᱨᱮ ᱵᱮᱵᱚᱥᱛᱷᱟᱭ ᱦᱟᱛᱟᱣᱟ᱾ ᱟᱫᱚ ᱚᱱᱠᱟ ᱫᱚ ᱢᱚᱡᱽ ᱛᱮ ᱟᱹᱣᱨᱤ ᱞᱤᱧ ᱯᱟᱲᱦᱟᱣ ᱧᱚᱜᱟ᱾ ᱟᱨ ᱡᱟᱥᱴ ᱚᱱᱟ ᱦᱮᱰᱤᱝ ᱜᱮ ᱚᱱᱠᱟ ᱢᱮᱱᱟᱜᱼᱟ᱾ ᱡᱟᱦᱟᱸᱭ ᱠᱚ ᱟᱵᱚ ᱵᱟᱝᱜᱟᱞ ᱵᱟᱞᱟ ᱡᱟᱦᱟᱸᱭ ᱚᱱᱟ ᱵᱚ ᱯᱟᱲᱦᱟᱣ ᱧᱚᱜ ᱠᱟᱜ ᱠᱷᱟᱱ ᱛᱷᱚᱲᱟ ᱚᱱᱟ ᱵᱚ ᱨᱚᱲ ᱨᱟᱠᱟᱵ ᱢᱟ, ᱟᱨ ᱪᱮᱫ ᱠᱚ ᱰᱤᱴᱮᱞᱥ ᱛᱮ ᱚᱱᱠᱟ ᱚᱞ ᱠᱟᱱᱟ᱾ ᱟᱨ ᱚᱱᱟ ᱦᱚᱸ ᱧᱮᱞᱚᱜᱚᱜ ᱠᱟᱱᱟ ᱢᱚᱦᱚᱞ ᱯᱟᱦᱴᱟ ᱨᱮᱱ ᱜᱮ ᱢᱟᱭᱠᱤᱝ ᱠᱚ ᱠᱚᱨᱟᱣᱮᱫᱼᱟ ᱡᱮ ᱱᱚᱣᱟ 20 ᱛᱟᱹᱨᱤᱠᱷ ᱨᱮᱱᱟᱜ ᱯᱚᱛᱷ ᱚᱵᱚᱨᱳᱫᱷ ᱥᱮ ᱱᱚᱣᱟ ᱚᱱᱤᱨᱫᱤᱥᱴᱚ ᱠᱟᱞᱤᱱ ᱡᱟᱦᱟᱸ ᱵᱚᱱᱫᱷ ᱠᱚ ᱰᱟᱠᱨᱟᱣ ᱠᱟᱫᱟ, ᱚᱱᱟ ᱫᱚ ᱢᱟᱹᱡᱷᱤ ᱯᱟᱨᱜᱟᱱᱟ ᱢᱚᱦᱚᱞᱟᱜ ᱵᱟᱝ ᱠᱟᱱᱟ᱾ ᱟᱫᱚ ᱱᱚᱜᱼᱚᱭ ᱡᱮ ᱢᱤᱫᱴᱟᱝ ᱯᱨᱚᱪᱟᱨ ᱦᱚᱸ ᱧᱮᱞᱚᱜᱚᱜ ᱠᱟᱱᱟ, ᱢᱟᱥᱮ ᱟᱵᱚ ᱯᱩᱨᱩᱞᱤᱭᱟᱹ ᱡᱚᱱ ᱠᱚᱨᱮᱱ ᱞᱤᱰᱟᱨ ᱠᱚ ᱡᱟᱦᱟᱸᱭ ᱠᱚᱵᱚ ᱡᱚᱲᱟᱣ ᱠᱟᱱᱟ, ᱱᱚᱣᱟ ᱪᱮᱫ ᱠᱟᱱᱟ, ᱚᱱᱠᱟᱱᱟᱜ ᱡᱩᱫᱤ ᱡᱟᱱᱠᱟᱨᱤ ᱢᱮᱱᱟᱜ ᱠᱷᱟᱱ ᱚᱱᱟ ᱵᱚ ᱨᱚᱲ ᱨᱟᱠᱟᱵ ᱢᱟ᱾ ᱟᱨ ᱱᱚᱜᱼᱚᱭ 22ᱥᱮ ᱰᱤᱥᱮᱢᱵᱚᱨ ᱥᱮᱴᱮᱨᱚᱜ ᱠᱟᱱᱟ, ᱜᱚᱴᱟ ᱟᱵᱚ ᱵᱚ ᱥᱟᱹᱛ ᱥᱟᱯᱲᱟᱜ ᱠᱟᱱ ᱜᱮᱭᱟ᱾ ᱟᱫᱚ ᱚᱱᱟᱨᱮ ᱦᱟᱥᱟ ᱡᱤᱛᱠᱟᱹᱨ ᱨᱮᱱᱟᱜ ᱢᱚᱦᱚᱛᱛᱚ ᱠᱟᱛᱷᱟ ᱟᱨ ᱟᱹᱭᱩᱨᱤᱭᱟᱹ ᱥᱤᱫᱚ ᱢᱩᱨᱢᱩ, ᱱᱩᱠᱤᱱᱟᱜ ᱡᱟᱦᱟᱸ ᱵᱷᱩᱢᱤᱠᱟ, ᱱᱩᱠᱤᱱᱟᱜ ᱡᱟᱦᱟᱸ ᱳᱭᱛᱤᱦᱟᱥᱤᱠ ᱢᱤᱫᱴᱟᱝ ᱚᱵᱚᱫᱟᱱ, ᱚᱱᱟ ᱠᱟᱛᱷᱟ ᱯᱩᱥᱴᱟᱹᱣ ᱫᱷᱟᱨᱟ ᱨᱚᱲ ᱨᱟᱠᱟᱵ᱾ ᱴᱷᱤᱠ ᱚᱱᱠᱟ ᱜᱮ ᱥᱟᱱᱛᱟᱞᱤ ᱵᱷᱟᱥᱟ ᱡᱤᱛᱠᱟᱹᱨ ᱞᱟᱹᱜᱤᱫ ᱛᱮ ᱱᱚᱜᱼᱚᱭ ᱡᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱛᱟᱹᱠᱤᱱᱟᱜ 1980 ᱥᱟᱞ ᱠᱷᱚᱱ ᱮᱛᱚᱦᱚᱵ ᱠᱟᱛᱮ ᱱᱤᱛ ᱦᱚᱸ ᱟᱱᱫᱳᱞᱚᱱ ᱨᱚᱛᱚ ᱢᱮᱱᱟᱜ ᱠᱤᱱ᱾ ᱟᱨ ᱱᱩᱠᱤᱱᱟᱜ ᱠᱩᱴᱱᱳᱭᱛᱤᱠ ᱫᱩᱨᱚᱫᱚᱨᱥᱤᱛᱟ ᱠᱟᱨᱚᱱ ᱛᱮᱜᱮ ᱱᱚᱜᱼᱚᱭ 2003 ᱥᱟᱞ ᱨᱮ 22ᱥᱮ ᱰᱤᱥᱮᱢᱵᱚᱨ ᱥᱟᱱᱛᱟᱞᱤ ᱵᱷᱟᱥᱟ 8 ᱥᱤᱰᱩᱞ ᱨᱮ ᱴᱷᱟᱶ ᱮ ᱧᱟᱢ ᱠᱮᱜᱼᱟ᱾ ᱟᱨ ᱱᱚᱣᱟ ᱠᱟᱛᱷᱟ ᱦᱚᱸ ᱟᱹᱰᱤ ᱯᱩᱥᱴᱟᱹᱣ ᱫᱷᱟᱨᱟ ᱨᱚᱲ ᱨᱟᱠᱟᱵᱚᱜ ᱢᱟ᱾ ᱟᱹᱰᱤ ᱜᱟᱱ ᱦᱚᱲ ᱫᱚ ᱯᱟᱹᱨᱥᱤ ᱢᱟᱦᱟ, ᱯᱟᱹᱨᱥᱤ ᱡᱤᱛᱠᱟᱹᱨ ᱢᱟᱦᱟ ᱱᱚᱝᱠᱟ ᱠᱚ ᱨᱚᱲ ᱨᱟᱠᱟᱵᱮᱫ ᱨᱮᱦᱚᱸ, ᱦᱟᱥᱟ ᱵᱷᱟᱥᱟ ᱡᱤᱛᱠᱟᱹᱨ ᱢᱟᱦᱟ ᱫᱚ ᱵᱟᱠᱚ ᱨᱚᱲ ᱨᱟᱠᱟᱵᱮᱜᱼᱟ᱾ ᱟᱹᱰᱤ ᱜᱟᱱ ᱫᱚ ᱢᱟᱱᱟᱣᱮᱫ ᱨᱮᱦᱚᱸ ᱠᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱧᱩᱛᱩᱢ ᱦᱚᱸ ᱵᱟᱠᱚ ᱩᱪᱷᱟᱹᱱ ᱫᱟᱲᱮᱭᱟᱜ ᱠᱟᱱᱟ᱾ ᱚᱱᱠᱟᱱ ᱦᱚᱲ ᱠᱚᱫᱚ ᱥᱟᱹᱨᱤᱭᱟᱜ ᱡᱟᱦᱟᱸ ᱤᱛᱤᱦᱟᱥ, ᱚᱱᱟ ᱟᱞᱚᱯ ᱛᱟᱞᱚᱯ ᱨᱮᱱᱟᱜ ᱠᱚ ᱠᱟᱹᱢᱤ ᱠᱟᱱ ᱜᱮᱭᱟ, ᱱᱤᱛ ᱦᱚᱸ ᱟᱵᱚ ᱵᱚ ᱵᱟᱰᱟᱭᱮᱫ ᱜᱮᱭᱟ᱾ ᱛᱚ ᱟᱵᱚ ᱡᱟᱦᱟᱸ ᱠᱚᱨᱮ ᱵᱚ ᱦᱩᱭᱫᱟ, ᱚᱱᱛᱮ ᱯᱩᱥᱴᱟᱹᱣ ᱫᱷᱟᱨᱟ ᱵᱚ ᱨᱚᱲ ᱨᱟᱠᱟᱵ ᱞᱮᱠᱷᱟᱱ ᱫᱚ ᱟᱵᱚᱣᱟᱜ ᱦᱚᱛᱮ ᱛᱮᱫᱚ ᱦᱟᱥᱟ ᱡᱤᱛᱠᱟᱹᱨᱤᱭᱟᱹ ᱟᱨ ᱵᱷᱟᱥᱟ ᱡᱤᱛᱠᱟᱹᱨᱤᱭᱟᱹ ᱱᱩᱠᱤᱱ ᱠᱤᱱ ᱨᱚᱲ ᱥᱚᱫᱚᱨᱚᱜ ᱜᱮᱭᱟ᱾ ᱟᱨ ᱱᱚᱣᱟ ᱠᱟᱛᱷᱟ ᱠᱚ ᱢᱤᱰᱤᱭᱟ ᱛᱟᱞᱟᱛᱮ, ᱥᱳᱥᱟᱞ ᱢᱤᱰᱤᱭᱟ ᱠᱚᱨᱮ ᱦᱚᱸ ᱱᱚᱣᱟ ᱨᱚᱲ ᱨᱟᱠᱟᱵ ᱞᱮᱱᱠᱷᱟᱱ ᱫᱤᱥᱚᱢ ᱦᱚᱲ ᱴᱷᱮᱱ ᱥᱮᱴᱮᱨᱚᱜᱼᱟ᱾ ᱟᱵᱚ ᱥᱟᱱᱛᱟᱞᱤ ᱵᱷᱟᱥᱟ ᱵᱤᱡᱚᱭ ᱠᱟ ᱴᱟᱨᱱᱤᱝ ᱯᱚᱭᱮᱱᱴ, ᱱᱚᱣᱟ ᱠᱤᱛᱟᱹᱵ ᱦᱚᱛᱮ ᱛᱮᱦᱚᱸ ᱟᱹᱰᱤ ᱜᱟᱱ ᱦᱚᱲ ᱴᱷᱮᱱ ᱠᱚ ᱥᱮᱴᱮᱨ ᱫᱟᱲᱮ ᱠᱟᱜ ᱜᱮᱭᱟ᱾ ᱮᱱᱦᱚᱸ ᱟᱹᱰᱤ ᱜᱟᱱ ᱦᱚᱲ ᱫᱚ ᱦᱤᱥᱟᱹᱥᱩᱭᱟᱹ ᱠᱟᱨᱚᱱ ᱛᱮ ᱱᱚᱣᱟ ᱥᱟᱹᱨᱤᱭᱟᱜ ᱤᱛᱤᱦᱟᱥ ᱨᱮ ᱢᱤᱫᱴᱟᱝ ᱵᱤᱵᱷᱨᱟᱱᱛ ᱛᱮᱭᱟᱨ ᱨᱮᱱᱟᱜ ᱠᱚ ᱠᱩᱨᱩᱢᱩᱴᱩᱭᱟ᱾ ᱢᱟᱥᱮ ᱟᱞᱚ ᱵᱚ ᱛᱷᱤᱨ ᱠᱚᱜ ᱢᱟ, ᱟᱨ ᱨᱚᱲ ᱨᱟᱠᱟᱵ ᱢᱟ ᱵᱚ᱾ ᱟᱹᱰᱤ ᱦᱚᱲ ᱠᱚ ᱥᱮᱴᱮᱨ ᱞᱮᱱ ᱜᱮᱭᱟ᱾ ᱟᱫᱚ ᱮᱴᱟᱜ ᱮᱴᱟᱜ ᱥᱚᱝᱜᱚᱴᱷᱚᱱ ᱠᱚᱨᱮ ᱢᱮᱱᱟᱜ ᱠᱚ ᱨᱮᱦᱚᱸ, ᱟᱫᱚ ᱚᱱᱠᱟ ᱠᱚ ᱵᱤᱪᱟᱹᱨ ᱠᱚ ᱠᱟᱹᱡ ᱠᱚ ᱞᱟᱹᱭ ᱵᱟᱲᱟᱣᱟᱫ ᱠᱚᱣᱟ, ᱱᱚᱣᱟ ᱦᱟᱥᱟ ᱟᱨ ᱵᱷᱟᱥᱟ ᱫᱚ ᱪᱮᱫ ᱞᱮᱠᱟᱛᱮ ᱱᱚᱣᱟ ᱵᱚ ᱡᱤᱛᱠᱟᱹᱨ ᱟᱠᱟᱫᱼᱟ᱾ ᱟᱫᱚ ᱱᱚᱣᱟ ᱡᱤᱛᱠᱟᱹᱨ ᱢᱟᱦᱟ ᱵᱚ ᱢᱟᱱᱟᱣ ᱠᱷᱟᱱ ᱫᱤᱥᱚᱢ ᱨᱮ ᱟᱨ ᱟᱵᱚ ᱦᱚᱸᱵᱚ ᱵᱟᱲᱟᱭ ᱫᱟᱲᱮᱭᱟᱜᱼᱟ᱾ ᱟᱨ ᱱᱚᱝᱠᱟᱱᱟᱜ ᱜᱟᱯᱟᱞᱢᱟᱨᱟᱣ ᱠᱟᱛᱮ ᱱᱚᱣᱟ ᱠᱟᱨᱡᱚᱠᱨᱚᱢ ᱠᱚᱫᱚ ᱱᱚᱣᱟ ᱥᱟᱯᱲᱟᱣ ᱪᱟᱞᱟᱜ ᱠᱟᱱᱟ᱾ ᱟᱫᱚ ᱵᱮᱥ ᱜᱮ ᱱᱟᱦᱟᱜ ᱯᱨᱳᱜᱨᱟᱢ ᱠᱚ ᱥᱟᱶᱛᱮ ᱴᱩᱨᱱᱟᱢᱮᱱᱴ ᱠᱚ ᱟᱠᱚ ᱯᱟᱥᱴᱟ ᱥᱮᱱ ᱠᱷᱚᱱ ᱢᱮᱱᱮᱫᱼᱟ ᱠᱚ, ᱛᱚᱵᱮ ᱱᱚᱣᱟ ᱠᱟᱨᱡᱚᱠᱨᱚᱢ ᱨᱮ ᱴᱩᱨᱱᱟᱢᱮᱱᱴ ᱠᱚᱵᱚ ᱫᱚᱦᱚ ᱡᱚᱜᱟ᱾ ᱟᱪᱪᱷᱟ, ᱴᱷᱤᱠ ᱜᱮᱭᱟ, ᱚᱱᱟ ᱥᱟᱶᱛᱮ ᱠᱤᱪᱷᱤ ᱮᱱᱮᱡ ᱥᱮᱨᱮᱧ ᱠᱟᱨᱡᱚᱠᱨᱚᱢ ᱠᱚᱦᱚᱸ ᱢᱮᱱᱟᱜᱼᱟ᱾ ᱟᱨ ᱚᱱᱮ ᱠᱩᱭᱤᱡᱽ ᱠᱚᱢᱯᱤᱴᱤᱥᱚᱱ ᱢᱮᱱᱟᱜᱼᱟ, ᱡᱤᱠᱮ ᱠᱚᱨᱮᱱᱟᱜ ᱢᱮᱱᱟᱜᱼᱟ, ᱟᱨ ᱚᱞ ᱪᱤᱠᱤ ᱵᱷᱟᱥᱟ ᱛᱮᱦᱚᱸ ᱱᱟᱦᱟᱜ ᱢᱮᱱᱟᱜᱼᱟ᱾ ᱟᱫᱚ ᱱᱚᱝᱠᱟᱱᱟᱜ ᱠᱟᱹᱢᱤ ᱦᱚᱨᱟ ᱴᱷᱤᱠ ᱜᱮ ᱱᱚᱰᱮ ᱱᱟᱦᱟᱜ ᱦᱩᱭᱩᱜ ᱞᱮᱠᱟ ᱵᱩᱡᱷᱟᱹᱜ ᱠᱟᱱᱟ᱾ ᱟᱨ ᱥᱟᱸᱜᱮ ᱦᱚᱲ ᱱᱚᱰᱮ ᱜᱚᱲᱚᱜ ᱞᱮᱠᱟ ᱦᱚᱸ ᱡᱟᱦᱟᱸ ᱞᱮᱠᱟ ᱟᱠᱚ ᱢᱤᱴᱤᱝ ᱨᱮᱠᱚ ᱥᱮᱞᱮᱫᱚᱜ ᱠᱟᱱᱟ᱾ ᱟᱫᱚ ᱠᱟᱹᱡ ᱱᱚᱣᱟ ᱠᱚᱨᱮᱱᱟᱜ ᱵᱤᱪᱟᱹᱨ ᱠᱚ ᱮᱢᱟᱱ ᱠᱚ ᱟᱵᱚ ᱮᱱ ᱦᱤᱞᱳᱜ ᱱᱟᱦᱟᱜ ᱟᱵᱚ ᱥᱚᱵᱷᱟ ᱨᱮᱦᱚᱸ ᱢᱤᱫᱴᱟᱝ ᱟᱵᱚᱣᱟᱜ ᱱᱚᱣᱟ ᱟᱵᱚᱣᱟᱜ ᱡᱩᱢᱤᱫ ᱵᱟᱠᱷᱮᱬ ᱥᱟᱶᱛᱮ ᱱᱚᱣᱟ ᱠᱟᱨᱡᱚᱠᱨᱚᱢ ᱱᱟᱦᱟᱜ ᱵᱚ ᱮᱦᱚᱵᱟ᱾ ᱱᱚᱣᱟ ᱠᱚ ᱜᱟᱯᱟᱞᱢᱟᱨᱟᱣ ᱠᱚᱫᱚ ᱴᱷᱤᱠ ᱜᱮ ᱦᱩᱭᱩᱜ ᱠᱟᱱᱟ᱾ ᱟᱨᱦᱚᱸ ᱡᱟᱭᱜᱟ ᱠᱚᱨᱮ ᱟᱞᱮ ᱱᱚᱣᱟ ᱮᱴᱟᱜ ᱵᱞᱚᱠ ᱠᱚᱨᱮ ᱦᱚᱸ ᱯᱷᱳᱱ ᱠᱚᱛᱮ ᱡᱳᱜᱟᱡᱳᱜᱽ ᱠᱟᱛᱮᱫ ᱢᱟ ᱟᱯᱟᱱ ᱟᱹᱯᱤᱱ ᱟᱹᱛᱩ ᱠᱚᱨᱮ ᱦᱚᱸ ᱠᱤᱪᱷᱤ ᱜᱟᱱ ᱟᱵᱚᱨᱮᱱ ᱱᱮᱛᱟ ᱠᱚᱣᱟᱜ ᱦᱚᱛᱮᱛᱮ ᱟᱵᱚ ᱱᱚᱣᱟ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱠᱟᱛᱮᱫ ᱟᱵᱚ ᱯᱨᱮᱥ ᱠᱷᱚᱵᱚᱨ ᱠᱟᱜᱚᱡᱽ ᱠᱚᱨᱮ ᱦᱚᱸᱵᱚ ᱪᱷᱟᱯᱟ ᱥᱚᱫᱚᱨ ᱫᱟᱲᱮᱭᱟᱜ ᱠᱷᱟᱱ ᱵᱚ ᱱᱟᱯᱟᱭᱚᱜᱼᱟ᱾ ᱟᱫᱚ ᱱᱚᱝᱠᱟ ᱜᱟᱯᱟᱞᱢᱟᱨᱟᱣ ᱦᱩᱭᱩᱜ ᱠᱟᱱ ᱜᱮᱭᱟ᱾ ᱟᱫᱚ ᱴᱷᱤᱠ ᱜᱮᱭᱟ ᱜᱚᱢᱠᱮ, ᱤᱧ ᱯᱟᱥᱴᱟ ᱥᱮᱱ ᱠᱷᱚᱱ ᱱᱚᱜᱼᱚᱭ ᱱᱤᱠᱟᱹ ᱫᱷᱟᱨᱟ ᱜᱮ ᱱᱚᱣᱟ ᱥᱟᱯᱲᱟᱣ ᱨᱮᱭᱟᱜ ᱟᱨ ᱱᱚᱜᱼᱚᱭ ᱟᱵᱚ ᱥᱮᱱᱴᱨᱟᱞ ᱯᱷᱟᱱᱰ ᱛᱮ ᱟᱵᱚ ᱡᱟᱦᱟᱸ ᱜᱚᱢᱠᱮᱭᱟᱜ ᱫᱤᱥ ᱦᱩᱫᱤᱥ ᱛᱮ ᱱᱚᱣᱟ ᱯᱩᱭᱥᱟᱹ ᱠᱚ ᱟᱵᱚ ᱥᱟᱱᱟᱢ ᱟᱵᱚᱣᱟᱜ ᱡᱳᱱ ᱠᱷᱚᱱ ᱜᱮ ᱡᱳᱱᱟᱞ ᱦᱮᱰ ᱠᱚ ᱜᱟᱯᱟᱞᱢᱟᱨᱟᱣ ᱠᱟᱛᱮᱫ ᱯᱩᱭᱥᱟᱹ ᱱᱚᱜᱼᱚᱭ 20 ᱛᱟᱹᱨᱤᱠᱷ ᱵᱷᱤᱛᱤᱨ ᱛᱮ ᱟᱵᱚ ᱯᱩᱭᱥᱟᱹ ᱵᱷᱮᱡᱟ ᱨᱮᱭᱟᱜ ᱡᱟᱦᱟᱸ, ᱟᱨ ᱥᱟᱶᱛᱮ ᱟᱵᱚᱣᱟᱜ ᱥᱮᱸᱜᱮᱞ ᱠᱮᱯᱴᱮᱱ, ᱥᱮᱸᱜᱮᱞ ᱯᱚᱨᱤᱵᱟᱨ ᱠᱚᱨᱮᱱᱟᱜ ᱠᱟᱹᱢᱤ ᱦᱚᱨᱟ ᱠᱚᱦᱚᱸ ᱵᱚ ᱥᱚᱫᱚᱨ ᱢᱟ᱾ ᱟᱫᱚ ᱢᱟ ᱤᱧ ᱯᱟᱥᱴᱟ ᱥᱮᱱ ᱠᱷᱚᱱ ᱠᱷᱟᱴᱚ ᱢᱚᱪᱟ ᱵᱤᱪᱟᱹᱨ ᱫᱚᱦᱲᱟ ᱛᱮ ᱥᱟᱱᱟᱢ ᱥᱮᱸᱜᱮᱞ ᱦᱩᱞᱜᱟᱹᱨᱤᱭᱟᱹ ᱠᱚ ᱟᱹᱰᱤ ᱟᱭᱢᱟ ᱜᱩᱱᱢᱟᱱ ᱥᱟᱨᱦᱟᱣ ᱟᱨ ᱢᱟᱱᱚᱛ ᱥᱮᱸᱜᱮᱞ ᱡᱚᱦᱟᱨ᱾ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱟᱹᱠᱤᱱ ᱥᱮᱫ ᱠᱷᱚᱱ ᱨᱤᱯᱳᱨᱴ ᱠᱤᱱ ᱨᱚᱲ ᱨᱟᱠᱟᱵ ᱠᱮᱫᱟ᱾ ᱢᱟᱥᱮ ᱮᱴᱟᱜ ᱠᱚᱦᱚᱸ ᱨᱤᱯᱳᱨᱴ ᱠᱚ ᱵᱤᱪᱟᱹᱨ ᱠᱚᱵᱚ ᱫᱚᱦᱚᱭ ᱢᱟ᱾ ᱟᱪᱪᱷᱟ, ᱤᱧ ᱵᱤᱢᱚ ᱢᱩᱨᱢᱩ᱾ ᱟᱫᱚ ᱱᱚᱣᱟ ᱛᱮᱦᱮᱧᱟᱜ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱥᱮᱞᱮᱫ ᱟᱠᱟᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱟᱵᱚᱣᱟᱜ ᱡᱟᱦᱟᱸ ᱥᱮᱸᱜᱮᱞ ᱯᱷᱟᱱᱰ ᱡᱟᱦᱟᱸ ᱪᱟᱞᱟᱜ ᱠᱟᱱᱟ, ᱟᱨ ᱱᱚᱣᱟ ᱪᱮᱛᱟᱱ ᱨᱮ ᱟᱵᱚ ᱛᱷᱚᱲᱟ ᱟᱨᱦᱚᱸ ᱫᱷᱮᱭᱟᱱ ᱮᱢ ᱦᱩᱭᱩᱜᱼᱟ᱾ ᱟᱨ ᱱᱚᱣᱟ ᱡᱟᱦᱟᱸ ᱰᱤᱥᱮᱢᱵᱚᱨ ᱢᱟᱹᱦᱱᱟᱹ, ᱟᱴ ᱦᱚᱲ ᱜᱮᱠᱚ ᱮᱢ ᱟᱠᱟᱜᱼᱟ᱾ ᱟᱫᱚ ᱚᱱᱟ ᱞᱮᱠᱟᱛᱮ ᱟᱨᱦᱚᱸ ᱢᱟ ᱡᱟᱦᱟᱸ ᱜᱮ ᱟᱵᱚ ᱱᱚᱜᱼᱚᱭ ᱵᱮᱠᱛᱤᱜᱚᱛ ᱨᱩᱯ ᱛᱮ ᱟᱹᱰᱤ ᱦᱚᱲ ᱱᱚᱰᱮ ᱵᱚᱱ ᱨᱮᱡᱤᱥᱴᱨᱮᱥᱚᱱ ᱟᱠᱟᱜᱼᱟ᱾ ᱟᱫᱚ ᱚᱱᱟ ᱟᱵᱚ ᱡᱟᱹᱨᱤ ᱛᱟᱦᱮᱱ ᱢᱟ᱾ ᱟᱫᱚ ᱱᱤᱭᱟᱹ ᱢᱟᱹᱦᱱᱟᱹ ᱰᱤᱥᱮᱢᱵᱚᱨ ᱫᱚ ᱟᱴ ᱦᱚᱲ ᱜᱮᱠᱚ ᱮᱢ ᱟᱠᱟᱜᱼᱟ᱾ ᱟᱫᱚ ᱚᱱᱟ ᱞᱮᱠᱟᱛᱮ ᱱᱚᱛᱮ ᱢᱟᱫᱟᱱ ᱢᱩᱨᱢᱩ, ᱡᱟᱦᱟᱸ ᱯᱟᱹᱠᱩᱲ ᱡᱮᱞᱟ ᱟᱨ ᱥᱟᱱᱛᱟᱞ ᱯᱟᱨᱜᱟᱱᱟ ᱯᱚᱨᱚᱢᱚᱱᱰᱚᱞ ᱨᱤᱱ ᱟᱵᱚ ᱥᱮᱸᱜᱮᱞ ᱢᱟᱰᱣᱟ ᱨᱤᱱ ᱥᱚᱪᱤᱵᱽ, ᱱᱩᱭ ᱰᱤᱥᱮᱢᱵᱚᱨ ᱨᱮ 1000 ᱴᱟᱠᱟᱭ ᱮᱢ ᱟᱠᱟᱜᱼᱟ᱾ ᱚᱱᱠᱟᱜᱮ ᱟᱨᱦᱚᱸ ᱥᱩᱥᱢᱟ ᱪᱚᱬᱮ, ᱡᱟᱦᱟᱸᱭ ᱵᱤᱦᱟᱨ, ᱱᱩᱭ ᱦᱚᱸ 1000 ᱴᱟᱠᱟ ᱰᱤᱥᱮᱢᱵᱚᱨ ᱨᱮ ᱵᱷᱮᱡᱟ ᱟᱠᱟᱜᱼᱟᱭ᱾ ᱚᱱᱠᱟᱜᱮ ᱯᱷᱤᱨ ᱢᱟᱝᱜᱟᱞ ᱴᱩᱰᱩ, ᱨᱮᱞᱣᱮ ᱮᱢᱯᱞᱚᱭ ᱠᱟᱱᱟᱭ ᱡᱟᱢᱥᱮᱫᱽᱯᱩᱨ, ᱱᱩᱭ ᱦᱚᱸ ᱰᱤᱥᱮᱢᱵᱚᱨ ᱨᱮᱭᱟᱜ 1000 ᱴᱟᱠᱟᱭ ᱵᱷᱮᱡᱟ ᱟᱠᱟᱜᱼᱟ᱾ ᱚᱱᱠᱟᱜᱮ ᱱᱮᱠᱥᱴ ᱢᱮᱱᱟᱭᱟ ᱢᱟᱝᱜᱟᱞ ᱯᱟᱲᱤᱭᱟ, ᱟᱨ ᱱᱩᱭ ᱫᱚ ᱱᱚᱛᱮ ᱴᱨᱟᱭᱵᱟᱞ ᱮᱢᱯᱞᱚᱭ ᱮᱥᱳᱥᱤᱭᱮᱥᱚᱱ ᱨᱤᱱ ᱚᱫᱷᱭᱚᱠᱥ ᱠᱟᱱᱟᱭ᱾ ᱟᱫᱚ ᱱᱚᱣᱟ ᱡᱟᱦᱟᱸ ᱯᱩᱨᱵᱤ ᱥᱤᱝᱵᱷᱩᱢ, ᱟᱫᱚ ᱱᱩᱭ ᱦᱚᱸ 1000 ᱴᱟᱠᱟᱭ ᱮᱢ ᱟᱠᱟᱜᱼᱟ 2 ᱰᱤᱥᱮᱢᱵᱚᱨ ᱨᱮ᱾ ᱟᱨ ᱚᱱᱠᱟᱜᱮ ᱟᱨᱦᱚᱸ ᱵᱟᱥᱩᱫᱮᱵ ᱢᱩᱨᱢᱩ, ᱡᱟᱢᱥᱮᱫᱽᱯᱩᱨ, ᱟᱫᱚ ᱱᱩᱭ ᱦᱚᱸ 1000 ᱴᱟᱠᱟᱭ ᱵᱷᱮᱡᱟ ᱟᱠᱟᱫᱼᱟ 2 ᱰᱤᱥᱮᱢᱵᱚᱨ ᱨᱮ᱾ ᱚᱱᱠᱟᱜᱮ ᱱᱮᱠᱥᱴ ᱢᱮᱱᱟᱭᱟ ᱟᱱᱤᱢᱟ ᱢᱩᱨᱢᱩ, ᱡᱟᱦᱟᱸ ᱛᱟᱞᱰᱟᱝᱨᱟ, ᱵᱟᱸᱠᱩᱲᱟ ᱰᱤᱥᱴᱨᱤᱠᱴ, ᱣᱮᱥᱴ ᱵᱮᱝᱜᱚᱞ᱾ ᱛᱚ ᱱᱩᱭ ᱦᱚᱸ 10 ᱰᱤᱥᱮᱢᱵᱚᱨ ᱨᱮ ᱵᱷᱮᱡᱟ ᱟᱠᱟᱫᱼᱟᱭ 500 ᱴᱟᱠᱟ᱾ ᱟᱨ 10 ᱰᱤᱥᱮᱢᱵᱚᱨ ᱜᱮ, ᱰᱤᱥᱮᱢᱵᱚᱨ ᱨᱮᱭᱟᱜ 500 ᱴᱟᱠᱟ ᱟᱨ ᱱᱚᱵᱷᱮᱢᱵᱚᱨ ᱨᱮᱭᱟᱜ ᱦᱚᱸ 500 ᱴᱟᱠᱟᱭ ᱵᱷᱮᱡᱟ ᱟᱠᱟᱫᱼᱟ᱾ ᱚᱱᱠᱟᱜᱮ ᱱᱮᱠᱥᱴ ᱢᱮᱱᱟᱭᱟ ᱢᱟᱞᱩᱨᱟᱢ ᱢᱟᱨᱰᱤ, ᱡᱟᱦᱟᱸ ᱡᱟᱢᱫᱟ ᱵᱞᱚᱠ, ᱢᱚᱭᱩᱨᱵᱷᱚᱸᱡᱽ ᱡᱤᱞᱟ, ᱩᱲᱤᱥᱥᱟ᱾ ᱱᱩᱭ ᱦᱚᱸ 9 ᱰᱤᱥᱮᱢᱵᱚᱨ ᱨᱮ ᱵᱷᱮᱡᱟ ᱟᱠᱟᱫᱼᱟᱭ 1000 ᱴᱟᱠᱟ᱾ ᱚᱱᱠᱟᱛᱮ ᱟᱴ ᱦᱚᱲ ᱰᱤᱥᱮᱢᱵᱚᱨ ᱪᱟᱸᱫᱚ ᱨᱮᱭᱟᱜ ᱯᱩᱭᱥᱟᱹ ᱠᱚ ᱵᱷᱮᱡᱟ ᱟᱠᱟᱫᱼᱟ᱾ ᱟᱫᱚ ᱟᱹᱰᱤ ᱥᱟᱨᱦᱟᱣ᱾ ᱚᱱᱠᱟ ᱜᱮ ᱛᱟᱯᱚᱨ ᱵᱟᱹᱠᱤ ᱠᱚ ᱟᱨᱦᱚᱸ ᱡᱟᱦᱟᱸ ᱜᱮ ᱢᱮᱱᱟᱜ ᱠᱚᱣᱟ, ᱢᱟ ᱡᱚᱛᱚ ᱜᱮ ᱵᱷᱮᱡᱟᱜ ᱢᱟ᱾ ᱫᱚᱥᱟᱨ ᱫᱚ ᱡᱟᱦᱟᱸ ᱜᱚᱢᱠᱮ ᱡᱟᱦᱟᱸ ᱠᱟᱛᱷᱟᱭ ᱞᱟᱹᱭ ᱟᱠᱟᱫ ᱪᱮ ᱯᱨᱚᱛᱮᱠ ᱡᱚᱱ ᱠᱷᱚᱱ ᱟᱵᱚ ᱱᱤᱛᱚᱜ 21ᱴᱤ ᱡᱚᱱ ᱢᱮᱱᱟᱜᱼᱟ, ᱯᱨᱚᱛᱮᱠ ᱡᱚᱱ ᱠᱷᱚᱱ ᱟᱵᱚ ᱢᱤᱢᱤᱫ 1000 ᱴᱟᱠᱟ ᱥᱮᱱᱴᱨᱟᱞ, ᱥᱚᱨᱤ, 5000 ᱴᱟᱠᱟ ᱥᱮᱱᱴᱨᱟᱞ ᱯᱷᱟᱱᱰ ᱨᱮᱵᱚᱱ ᱵᱷᱮᱡᱟᱭᱟ᱾ ᱟᱛᱢᱟ ᱞᱮᱠᱟᱛᱮ ᱟᱵᱚ ᱢᱟ ᱱᱚᱣᱟ ᱡᱚᱱᱟᱞ ᱦᱮᱰ ᱠᱚᱣᱟᱜ ᱡᱟᱹᱥᱛᱤ ᱫᱟᱭᱤᱛᱛᱚ ᱠᱟᱱᱟ᱾ ᱛᱚ ᱡᱟᱦᱟᱸ ᱞᱮᱠᱟ ᱨᱮᱜᱮ 5000 ᱴᱟᱠᱟ ᱫᱚ 20 ᱛᱟᱹᱨᱤᱠᱷ ᱫᱷᱟᱹᱨᱤᱡ ᱛᱮᱵᱚᱱ ᱥᱮᱱᱴᱨᱟᱞ ᱯᱷᱟᱱᱰ ᱵᱚᱱ ᱵᱷᱮᱡᱟᱭᱟ᱾ ᱟᱫᱚ ᱱᱚᱣᱟ ᱡᱟᱢᱥᱮᱫᱽᱯᱩᱨ ᱡᱚᱱ, ᱟᱫᱚ ᱱᱚᱣᱟ ᱫᱚ 20 ᱛᱟᱹᱨᱤᱠᱷ ᱛᱮ ᱵᱷᱮᱡᱟᱜᱼᱟ᱾ ᱱᱤᱛᱚᱜ ᱠᱟᱞᱮᱠᱥᱚᱱ ᱠᱚ ᱪᱟᱞᱟᱜ ᱠᱟᱱᱟ᱾ ᱟᱫᱚ ᱚᱱᱟ ᱞᱮᱠᱟᱛᱮ 5000 ᱴᱟᱠᱟ ᱫᱚ ᱱᱟᱦᱟᱜ ᱚᱱᱟ 20 ᱰᱤᱥᱮᱢᱵᱚᱨ ᱛᱮ ᱵᱷᱮᱡᱟᱭᱮᱱᱟ᱾ ᱟᱫᱚ ᱚᱱᱟ ᱞᱮᱠᱟᱛᱮ ᱵᱟᱹᱠᱤ ᱠᱚ ᱛᱟᱵᱚ ᱢᱟ ᱱᱚᱣᱟ ᱠᱚᱵᱚᱱ ᱫᱷᱮᱭᱟᱱᱟ᱾ ᱟᱨ 5000 ᱴᱟᱠᱟ ᱫᱚ ᱟᱹᱰᱤ ᱰᱷᱮᱨ ᱫᱚ ᱵᱟᱝ ᱠᱟᱱᱟ᱾ ᱟᱫᱚ ᱚᱱᱟ ᱞᱮᱠᱟᱛᱮ ᱢᱤᱫᱴᱟᱝ ᱡᱚᱱ ᱨᱮᱫᱚ ᱟᱞᱜᱟ ᱛᱮᱜᱮ ᱦᱩᱭᱩᱜᱼᱟ᱾ ᱟᱫᱚ ᱱᱚᱣᱟ ᱪᱮᱛᱟᱱ ᱨᱮ ᱡᱟᱵ ᱛᱚᱠ ᱥᱤᱨᱤᱭᱟᱥᱞᱤ ᱡᱟᱦᱟᱸ ᱜᱮ ᱟᱵᱚ ᱡᱚᱱᱟᱞ ᱦᱮᱰ ᱡᱤᱢᱟᱹ ᱵᱟᱭ ᱦᱟᱛᱟᱣᱟ, ᱮᱱᱠᱷᱟᱱ ᱱᱚᱣᱟ ᱫᱚ ᱟᱡ ᱛᱮᱫᱚ ᱵᱟᱭ ᱨᱟᱠᱟᱵᱼᱟ᱾ ᱚᱱᱟ ᱞᱮᱠᱟᱛᱮ ᱡᱚᱱᱟᱞ ᱦᱮᱰ ᱠᱚᱣᱟᱜ ᱫᱟᱭᱤᱛᱛᱚ ᱠᱟᱱᱟ᱾ ᱛᱚ 5000 ᱴᱟᱠᱟ ᱫᱚ 20 ᱰᱤᱥᱮᱢᱵᱚᱨ ᱛᱮᱵᱚᱱ ᱵᱷᱮᱡᱟᱭ ᱢᱟ᱾